ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱦᱮᱱᱟᱜ ᱵᱟᱲᱟ ᱯᱮᱭᱟ ᱡᱚᱛᱚ ᱠᱚᱜᱮ? ᱵᱚᱞᱮ ᱱᱤᱛᱚᱜ ᱟᱯᱮ ᱥᱟᱢᱟᱝ ᱨᱮ ᱢᱤᱫᱴᱮᱱ ᱠᱷᱟᱵᱟᱨ ᱤᱧ ᱟᱹᱜᱩ ᱠᱟᱫᱟ, ᱡᱮ ᱡᱚᱛᱚ ᱦᱚᱲ ᱯᱮ ᱵᱟᱰᱟᱭ ᱜᱮᱭᱟ, ᱟᱫᱚ ᱤᱧᱟᱹᱜ ANH news ᱢᱟᱫᱽᱫᱷᱚᱢ ᱛᱮ ᱠᱚ ᱦᱟᱸᱜ ᱯᱮ ᱞᱟᱹᱭ ᱟᱯᱮ᱾ ᱡᱮ ᱵᱚᱞᱮ ᱱᱤᱛᱚᱜ ᱦᱤᱡᱩᱜ ᱠᱟᱱ 30 ᱰᱤᱥᱮᱢᱵᱚᱨ, ᱡᱮ ᱵᱚᱞᱮ ᱟᱹᱫᱤᱵᱟᱹᱥᱤ ᱥᱮᱸᱜᱮᱞ ᱚᱵᱷᱤᱭᱟᱱ ᱠᱮ ᱵᱮᱱᱟᱨ ᱛᱟᱞᱮ ᱡᱚ ᱨᱟᱥᱴᱨᱤᱭᱚ ᱚᱫᱷᱭᱚᱠᱥ ᱢᱮᱱᱟᱭ ᱥᱟᱞᱠᱷᱟᱱ ᱢᱩᱨᱢᱩ, ᱱᱩᱭᱟᱜ ᱱᱮᱛᱨᱤᱛᱵ ᱨᱮᱜᱮ ᱢᱤᱫᱴᱮᱱ ᱱᱤᱭᱟᱹ ᱵᱷᱟᱨᱚᱛ ᱵᱚᱱᱫ ᱦᱚᱱᱟᱜᱼᱟ, 22, ᱥᱚᱨᱤ, 30 ᱰᱤᱥᱮᱢᱵᱚᱨ᱾ ᱟᱫᱚ ᱛᱮᱦᱮᱧ ᱜᱮ ᱟᱯᱮᱧ ᱞᱟᱹᱭ ᱟᱯᱮ ᱠᱟᱱᱟ, ᱡᱮᱛᱱᱟ ᱵᱤ ᱤᱧ ᱨᱮᱱ ᱧᱮᱧᱮᱞᱤᱭᱟᱹ ᱦᱮᱱᱟᱜ ᱯᱮ, 30 ᱰᱤᱥᱮᱢᱵᱚᱨ ᱯᱩᱨᱟᱹ ᱵᱷᱟᱨᱚᱛ ᱨᱮ ᱦᱩᱭᱩᱜ ᱞᱟᱹᱜᱤᱫ ᱵᱚᱞᱮ ᱵᱚᱱᱫ᱾ ᱚᱠᱟ ᱚᱠᱟ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱠᱟᱨᱭᱚᱠᱚᱨᱛᱟ ᱦᱮᱱᱟᱜ ᱠᱚ, ᱚᱱᱟ ᱠᱚ ᱵᱚᱱᱫᱟ᱾ ᱟᱨ ᱟᱯᱮ ᱦᱚᱸ ᱯᱮ ᱵᱩᱡᱷᱟᱹᱣ ᱮᱫᱟ ᱵᱚᱞᱮ ᱥᱟᱞᱠᱷᱟᱱ ᱢᱩᱨᱢᱩ ᱥᱟᱹᱦᱤ ᱠᱟᱹᱢᱤ ᱠᱟᱱᱟ ᱥᱮ ᱜᱟᱞᱟᱛ ᱠᱟᱹᱢᱤ ᱠᱟᱱᱟ᱾ ᱟᱜᱟᱨ ᱜᱚᱲᱚ ᱮᱢᱚᱜ ᱯᱮ ᱟᱨ ᱪᱟᱞᱟᱜ ᱛᱟᱵᱚᱱ ᱯᱮ ᱟᱵᱚ ᱥᱚᱢᱟᱡᱽ ᱨᱮ, ᱥᱮ ᱚᱠᱟ ᱠᱚᱨᱮ ᱨᱮᱞᱤ ᱦᱩᱭᱩᱜ ᱠᱟᱱᱟ, ᱥᱟᱨᱱᱟ ᱫᱷᱚᱨᱚᱢ ᱵᱟᱨᱮᱛᱮ ᱟᱹᱰᱤ ᱟᱸᱴ ᱪᱟᱨᱪᱟᱭᱮᱫᱟ ᱟᱨ ᱟᱭᱢᱟ ᱠᱟᱛᱷᱟᱭ ᱨᱚᱲ ᱮᱫᱟ ᱥᱚᱢᱟᱡᱽ ᱵᱟᱨᱮᱛᱮ᱾ ᱟᱫᱚ ᱚᱱᱠᱟ ᱜᱮ ᱵᱚᱞᱮ, ᱟᱨ ᱵᱤᱦᱟᱨ ᱨᱮᱫᱚ ᱠᱟᱴᱷᱤᱭᱟᱨ ᱡᱮᱞᱟ ᱨᱮ, ᱟᱨ ᱱᱤᱭᱟᱹ ᱦᱩᱭᱩᱜᱼᱟ ᱵᱚᱱᱫ ᱱᱚᱰᱮ ᱤᱭᱟᱹ ᱵᱟᱨᱥᱳᱭ ᱨᱮ ᱦᱩᱭᱩᱜᱼᱟ, ᱵᱟᱨᱥᱳᱭ ᱨᱮᱠᱚ ᱵᱚᱱᱫᱟ᱾ ᱟᱨ ᱚᱸᱰᱮ ᱜᱮ ᱡᱤᱛᱱᱟ ᱵᱤ ᱵᱤᱦᱟᱨ ᱨᱮᱱ ᱦᱮᱱᱟᱜ ᱯᱮᱭᱟ ᱦᱚᱲ, ᱟᱯᱮ ᱯᱮ ᱟᱜᱟᱨ ᱜᱚᱲᱚ ᱥᱚᱯᱚᱦᱚᱫᱚᱜ ᱯᱮ ᱟᱨ ᱮᱢᱚᱜ ᱯᱮ, ᱪᱮᱫᱟᱜ ᱵᱷᱟᱨᱚᱛ ᱵᱚᱱᱫ ᱢᱮᱱᱟᱜᱼᱟ᱾ ᱟᱨ ᱟᱵᱚ ᱟᱹᱫᱤᱵᱟᱹᱥᱤ ᱥᱟᱱᱛᱟᱲ ᱞᱟᱹᱜᱤᱫ ᱡᱮ ᱢᱤᱫᱴᱮᱱ ᱥᱟᱨᱱᱟ ᱫᱷᱚᱨᱚᱢ ᱠᱳᱰ ᱢᱟᱝ ᱢᱮᱱᱟᱜᱼᱟ, ᱟᱹᱰᱤ ᱩᱥᱟᱹᱨ ᱛᱮ ᱢᱟᱝ ᱠᱚ ᱫᱚᱦᱚ ᱠᱟᱫᱟ ᱵᱚᱞᱮ ᱩᱥᱟᱹᱨ ᱛᱮ ᱥᱚᱨᱠᱟᱨ ᱴᱷᱮᱱ ᱠᱚ ᱧᱟᱢᱚᱜ, ᱠᱮᱱᱫᱨᱚ ᱥᱚᱨᱠᱟᱨ ᱴᱷᱮᱱ ᱠᱷᱚᱱ, ᱟᱨ ᱟᱵᱚᱣᱟᱜ ᱚᱥᱛᱤᱛᱣᱚ ᱵᱟᱧᱪᱟᱣ ᱛᱟᱦᱮᱱ ᱛᱟᱵᱚᱱ ᱢᱟ᱾ ᱟᱨ ᱱᱤᱭᱟᱹ ᱜᱮ ᱟᱯᱮ ᱠᱚᱴᱷᱮᱱ ᱱᱮᱦᱚᱨ ᱡᱮ ᱵᱚᱞᱮ, ᱟᱨ ᱡᱤᱛᱱᱟ ᱵᱤ ᱤᱧ ᱨᱮᱱ ᱧᱮᱧᱮᱞᱤᱭᱟᱹ ᱦᱮᱱᱟᱜ ᱯᱮ, ᱟᱨ ᱯᱮ ᱢᱮᱱᱫᱟ ᱵᱚᱞᱮ ᱤᱧ ᱵᱟᱹᱲᱦᱤᱭᱟᱹᱧ ᱠᱟᱹᱢᱤ ᱠᱟᱱᱟ, ᱟᱯᱮ ᱥᱟᱯᱳᱨᱴ ᱟᱹᱧ ᱠᱟᱱᱟ, ᱟᱨ ᱤᱧ ᱯᱩᱨᱟᱹ ᱟᱥᱟ ᱢᱮᱱᱟᱜ ᱛᱤᱧᱟᱹ ᱵᱚᱞᱮ ᱤᱧ ᱨᱮᱱ ᱡᱤᱛᱱᱟ ᱵᱤ ᱥᱟᱢᱟᱡᱤᱠ ᱥᱩᱥᱟᱹᱨᱤᱭᱟᱹ ᱢᱮᱱᱟᱜ ᱠᱚᱣᱟ ᱟᱨ ᱜᱚᱲᱚ ᱥᱚᱯᱚᱦᱚᱫ ᱠᱚ ᱢᱮᱱᱟᱜ ᱠᱚᱣᱟ, ᱡᱚᱛᱚ ᱠᱚ ᱤᱧ ᱟᱯᱮᱧ ᱥᱟᱨᱦᱟᱣᱮᱫ ᱯᱮᱭᱟ᱾ ᱪᱮᱫᱟᱜ ᱟᱯᱮ ᱦᱚᱛᱮ ᱛᱮᱜᱮ ᱱᱤᱭᱟᱹ ᱤᱭᱩᱴᱩᱵᱽ ᱨᱮᱜᱮ ᱦᱮᱡ ᱟᱠᱟᱱᱟ ᱟᱨ ᱟᱯᱮ ᱞᱟᱹᱜᱤᱫ, ᱥᱚᱢᱟᱡᱽ ᱞᱟᱹᱜᱤᱫ ᱛᱮᱜᱮᱧ ᱠᱟᱹᱢᱤ ᱠᱟᱱᱟ᱾ ᱟᱫᱚ ᱚᱱᱠᱟ ᱛᱮᱜᱮ ᱟᱯᱮ ᱡᱤᱛᱱᱟ ᱵᱤ ᱦᱮᱱᱟᱜ ᱠᱚᱣᱟ ᱦᱟᱨᱮᱠ ᱨᱟᱡᱽ ᱨᱮ, ᱵᱚᱞᱮ ᱱᱤᱭᱟᱹ ᱵᱷᱟᱨᱚᱛ ᱵᱚᱱᱫ ᱫᱚ ᱢᱮᱱᱟᱜᱼᱟ, ᱥᱮᱸᱜᱮᱞ ᱚᱵᱷᱤᱭᱟᱱ ᱠᱮ ᱵᱤᱱᱟᱹ ᱛᱟᱨᱮ ᱟᱯᱮ ᱯᱮ ᱟᱨ ᱜᱚᱲᱚ ᱥᱚᱯᱚᱦᱚᱫ ᱠᱚ ᱮᱢᱚᱜ ᱯᱮ᱾ ᱟᱨ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱧᱮᱞᱚᱜ ᱠᱟᱱᱟ, ᱛᱟᱭᱱᱚᱢᱚᱜ ᱠᱟᱱᱟ, ᱟᱨ ᱠᱟᱹᱦᱤ ᱱᱟ ᱠᱟᱹᱦᱤ ᱠᱩᱪᱷᱩ ᱵᱩᱫᱽᱫᱷᱤᱡᱤᱵᱤ ᱦᱚᱲᱟᱜ ᱜᱩᱱᱟᱹᱱ ᱢᱮᱱᱟᱜᱼᱟ ᱵᱚᱞᱮ ᱟᱵᱚ ᱫᱷᱚᱨᱚᱢ ᱠᱳᱰ ᱵᱚᱱ ᱧᱟᱢ ᱞᱮᱠᱷᱟᱡ ᱯᱟᱥᱮᱡ ᱟᱵᱚᱣᱟᱜ ᱚᱥᱛᱤᱛᱣᱚ ᱵᱟᱧᱪᱟᱣ ᱛᱟᱦᱮᱱ᱾ ᱟᱨ ᱥᱟᱹᱦᱤ ᱜᱮ ᱠᱟᱛᱷᱟ ᱢᱟ ᱥᱟᱹᱦᱤ ᱠᱟᱱ ᱜᱮᱭᱟ᱾ ᱟᱨ ᱡᱤᱛᱱᱟ ᱵᱤ ᱧᱮᱧᱮᱞ ᱦᱮᱱᱟᱜ ᱯᱮ, ᱟᱯᱮ ᱠᱚ ᱱᱤᱭᱟᱹ ᱨᱮ ᱱᱮᱦᱚᱨ ᱵᱚᱞᱮ ᱟᱯᱮ ᱵᱟᱰᱟᱭ ᱜᱮᱭᱟ ᱯᱮ ᱡᱟᱭᱜᱟ ᱡᱟᱭᱜᱟ ᱨᱮ ᱵᱷᱟᱨᱚᱛ ᱵᱚᱱᱫ ᱢᱮᱱᱟᱜᱼᱟ, ᱡᱟᱭᱜᱟ ᱡᱟᱭᱜᱟ ᱨᱮ ᱨᱮᱞ ᱨᱳᱰ ᱪᱟᱠᱟ ᱡᱟᱢ ᱦᱩᱭᱩᱜᱼᱟ᱾ ᱟᱨ ᱚᱱᱟ ᱨᱮᱜᱮ ᱟᱯᱮ ᱜᱚᱲᱚ ᱥᱚᱯᱚᱦᱚᱫ ᱛᱟᱦᱮᱱ ᱯᱮ᱾ ᱟᱨ ᱤᱱᱟᱹ ᱠᱚᱜᱮ, ᱟᱨ ᱢᱤᱫᱴᱮᱱ ᱱᱤᱭᱟᱹ ᱠᱷᱟᱵᱚᱨ ᱟᱯᱮ ᱴᱷᱮᱱ ᱫᱚᱦᱚ ᱠᱮᱫᱟ᱾ ᱵᱟᱠᱤ ᱵᱟᱫ ᱟᱯᱮᱭᱟᱜ ᱥᱚᱢᱟᱡᱽ ᱨᱮᱱᱟᱜ ᱢᱟᱨᱡᱤ ᱠᱟᱱᱟ, ᱢᱚᱱᱮ ᱦᱮᱱᱟᱜ ᱠᱷᱟᱡ ᱪᱟᱞᱟᱜ ᱯᱮ, ᱢᱚᱱᱮ ᱵᱟᱹᱱᱩᱜ ᱠᱷᱟᱡ ᱫᱚ ᱪᱮᱠᱟ ᱯᱮ ᱪᱟᱞᱟᱜᱼᱟ ᱮᱱᱛᱮᱫ? ᱢᱚᱱᱮ ᱵᱟᱹᱱᱩᱜ ᱠᱷᱟᱡ ᱫᱚ᱾ ᱟᱫᱚ ᱢᱚᱱᱮ ᱫᱚ ᱵᱚᱭᱦᱟ ᱵᱟᱝ ᱞᱟᱜᱟᱜᱼᱟ, ᱢᱚᱱᱮ ᱫᱚ ᱞᱟᱜᱟᱣ ᱦᱩᱭᱩᱜᱼᱟ ᱥᱚᱢᱟᱡᱽ ᱯᱨᱚᱛᱤ᱾ ᱟᱨ ᱥᱚᱢᱟᱡᱽ ᱞᱟᱹᱜᱤᱫ ᱵᱚᱱ ᱛᱟᱦᱮᱱ ᱠᱟᱱ ᱠᱷᱟᱡ ᱫᱚ ᱥᱚᱢᱟᱡᱽ ᱞᱟᱹᱜᱤᱫ ᱛᱮ ᱢᱤᱫ ᱵᱟᱨ ᱠᱟᱛᱷᱟ ᱵᱚᱱ ᱜᱩᱱᱟᱹᱱᱚᱜᱼᱟ ᱟᱨ ᱥᱚᱢᱟᱡᱽ ᱯᱨᱚᱛᱤ ᱵᱚᱱ ᱪᱟᱞᱟᱜᱼᱟ᱾ ᱢᱟ ᱛᱚᱵᱮ ᱱᱤᱝᱠᱟ ᱜᱮ ᱟᱨᱦᱚᱸ ᱠᱟᱛᱷᱟᱧ, ᱤᱱᱟᱹᱜ ᱜᱤᱧ ᱜᱟᱞᱢᱟᱨᱟᱣᱟ᱾ ᱟᱨ ᱱᱤᱭᱟᱹ ᱵᱷᱤᱰᱤᱭᱳ ᱢᱤᱫᱴᱮᱱ ᱢᱮᱥᱮᱡᱽ ᱞᱮᱠᱟᱛᱮ ᱥᱮᱭᱟᱨ ᱯᱮ, ᱟᱨ ᱟᱵᱚ ᱠᱚᱨᱮᱱ ᱜᱚᱜᱚ ᱵᱟᱵᱟ ᱵᱚᱭᱦᱟ ᱢᱤᱥᱨᱟ ᱠᱚᱴᱷᱮᱱ ᱱᱤᱭᱟᱹ ᱢᱮᱥᱮᱡᱽ ᱭᱟ ᱥᱟᱸᱫᱮᱥ ᱪᱟᱞᱟᱜ᱾ ᱟᱨ ᱱᱤᱭᱟᱹ ᱠᱚᱜᱮ ᱟᱯᱮ ᱠᱚᱴᱷᱮᱱ ᱱᱮᱦᱚᱨ᱾ ᱢᱟ ᱛᱚᱵᱮ ᱟᱨᱦᱚᱸ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱟᱨ ᱱᱤᱭᱟᱹ ᱢᱤᱫᱴᱮᱱ ᱞᱟᱭᱤᱵᱷ ᱛᱟᱦᱮᱸ ᱠᱟᱱ ᱛᱤᱧᱟᱹ, ᱱᱤᱭᱟᱹ ᱫᱚ ᱢᱤᱫᱴᱮᱱ ᱞᱟᱭᱤᱵᱷ ᱥᱤᱫᱷᱟᱹᱧ ᱜᱟᱞᱢᱟᱨᱟᱣ ᱟᱯᱮ ᱥᱚᱸᱜᱮ ᱛᱮ᱾ ᱟᱨ ᱵᱚᱞᱮ ᱟᱵᱚ ᱥᱚᱢᱟᱡᱽ ᱨᱮ ᱠᱩᱪ ᱡᱟᱜᱽᱨᱩᱠᱛᱟ ᱞᱮᱠᱟᱧ ᱤᱭᱟᱹᱭ᱾ ᱟᱨ ᱤᱧ ᱯᱮ ᱠᱩᱥᱤᱭᱟᱹᱧ ᱠᱟᱱ ᱠᱷᱟᱡ ᱫᱚ ᱱᱤᱭᱟᱹ channel ANH news channel subscribe ᱠᱟᱜ ᱯᱮ ᱟᱨ ᱥᱮᱭᱟᱨ ᱯᱮ, ᱚᱱᱟᱛᱮ ᱤᱧ ᱱᱟᱥᱮ ᱢᱳᱴᱤᱵᱷᱮᱴᱚᱜ ᱠᱟᱹᱱᱟᱹᱧ ᱟᱨ ᱚᱱᱟᱛᱮ ᱢᱚᱡᱽ ᱢᱚᱡᱽ ᱠᱟᱛᱷᱟ ᱟᱯᱮ ᱛᱟᱞᱟᱨᱮᱧ ᱫᱚᱦᱚᱭᱮᱫᱟ᱾ ᱟᱨ ᱯᱷᱮᱥᱵᱩᱠ ᱨᱮᱦᱚᱸ ᱟᱭᱢᱟ ᱞᱮᱠᱟᱱ ᱦᱚᱲ ᱚᱱᱟ ᱟᱹᱰᱤ ᱠᱚ ᱠᱩᱥᱤᱭᱟᱠᱟᱣᱫᱤᱧᱟ᱾ ᱟᱨ ᱚᱱᱟ ᱨᱮᱦᱚᱸ ᱪᱟᱞᱟᱣ ᱠᱟᱛᱮ ᱟᱯᱮ ᱯᱷᱮᱥᱵᱩᱠ ᱨᱮᱯᱮ ᱯᱷᱚᱞᱳ ᱫᱟᱲᱮᱭᱟᱜ ᱠᱟᱱᱟ, ᱯᱷᱮᱥᱵᱩᱠ ᱯᱮᱡᱽ ᱯᱮ ᱯᱷᱚᱞᱳ ᱫᱟᱲᱮᱭᱟᱜ ᱠᱟᱱᱟ ᱟᱨ ᱤᱭᱩᱴᱩᱵᱽ ᱯᱮ ᱤᱧᱟᱹᱜ ᱯᱮ ᱥᱟᱵᱥᱠᱨᱟᱭᱤᱵ ᱫᱟᱲᱮᱭᱟᱜ ᱠᱟᱱᱟ᱾ ᱢᱟ ᱛᱚᱵᱮ ᱧᱟᱯᱟᱢ ᱮᱴᱟᱜ ᱵᱷᱤᱰᱤᱭᱳ ᱨᱮ, ᱥᱟᱱᱟᱢ ᱠᱚ ᱫᱩᱞᱟᱹᱲ ᱯᱮᱨᱮᱡ ᱡᱚᱦᱟᱨ ᱜᱮ᱾